ᱱᱤᱛᱚᱜ ᱫᱚᱵᱚᱱ ᱧᱮᱞᱟ ᱡᱮ ᱠᱟᱥᱴ ᱚᱛ ᱢᱩᱴᱷᱟᱹᱱ ᱚᱠᱟᱴᱟᱜ ᱠᱚ ᱢᱮᱛᱟᱜᱼᱟ, ᱟᱨ ᱠᱟᱥᱴ ᱴᱚᱴᱷᱟ ᱨᱮ ᱦᱮᱲ ᱠᱟᱹᱢᱤ ᱠᱟᱠᱷᱟᱱᱟᱜ ᱛᱮ ᱵᱩᱥᱟᱹᱲᱚᱜ ᱠᱟᱱ ᱥᱮ ᱛᱮᱭᱟᱨᱚᱜ ᱠᱟᱱ ᱚᱛ ᱢᱩᱴᱷᱟᱹᱱ ᱠᱚ ᱜᱟᱞᱚᱪ ᱢᱮ᱾ ᱛᱟᱦᱞᱮ ᱚᱱᱟ ᱵᱚᱱ ᱧᱮᱞᱟ, ᱛᱮᱞᱟ ᱨᱮᱵᱚᱱ ᱦᱤᱡᱩᱜᱼᱟ᱾ ᱛᱮᱞᱟ ᱨᱮᱵᱚᱱ ᱦᱤᱡᱩᱜ ᱠᱟᱱᱟ ᱡᱮ ᱛᱟᱦᱞᱮ ᱠᱟᱥᱴ ᱚᱛ ᱢᱩᱴᱷᱟᱹᱱ ᱚᱠᱟᱴᱟᱜ ᱠᱚ ᱢᱮᱛᱟᱜ ᱠᱟᱱᱟ᱾ ᱨᱤᱢᱤᱞ ᱫᱟᱜ ᱟᱨ ᱦᱚᱭ ᱢᱟᱸᱰᱣᱟ ᱨᱮᱱᱟᱜ ᱠᱟᱨᱵᱚᱱ ᱰᱟᱭ ᱚᱠᱥᱟᱭᱤᱰ ᱥᱮᱞᱮᱫ ᱠᱟᱛᱮ ᱥᱤᱨᱡᱟᱹᱣᱟᱱ ᱠᱟᱨᱵᱚᱱᱤᱠ ᱮᱥᱤᱰ ᱪᱩᱱ ᱢᱮᱥᱟᱞ ᱴᱚᱴᱷᱟ ᱨᱮ ᱧᱩᱨᱦᱟᱹ ᱞᱮᱱᱠᱷᱟᱱ ᱚᱱᱟ ᱪᱩᱱ ᱫᱚ ᱵᱷᱮᱜᱟᱨᱚᱜᱼᱟ᱾ ᱟᱨ ᱚᱱᱟ ᱠᱟᱠᱷᱟᱱᱟᱜ ᱛᱮ ᱟᱭᱢᱟ ᱨᱚᱠᱚᱢ ᱥᱮ ᱟᱭᱢᱟ ᱜᱟᱱ ᱥᱮ ᱱᱟᱱᱟ ᱦᱩᱱᱟᱹᱨ ᱨᱩᱯ ᱜᱚᱲᱦᱚᱱᱟᱱ ᱚᱛ ᱢᱩᱴᱷᱟᱹᱱ ᱛᱮᱭᱟᱨᱚᱜᱼᱟ᱾ ᱚᱱᱟᱜᱮ ᱠᱟᱥᱴ ᱚᱛ ᱢᱩᱴᱷᱟᱹᱱ ᱠᱚ ᱢᱮᱛᱟᱜᱼᱟ᱾ ᱛᱚᱵᱮ ᱵᱚᱱ ᱧᱮᱞᱟ ᱡᱮ ᱠᱟᱥᱴ ᱴᱚᱴᱷᱟ ᱦᱮᱲ ᱠᱟᱹᱢᱤ ᱠᱟᱠᱷᱟᱱᱟᱜ ᱛᱮ ᱵᱩᱥᱟᱹᱲᱚᱜ ᱠᱟᱱ ᱥᱮ ᱛᱮᱭᱟᱨᱚᱜ ᱠᱟᱱ ᱚᱛ ᱢᱩᱴᱷᱟᱹᱱ ᱠᱚᱵᱚ ᱧᱮᱞᱟ᱾ ᱛᱟᱦᱞᱮ ᱯᱟᱹᱦᱤᱞᱟ ᱨᱮᱵᱚᱱ ᱧᱮᱞᱟ ᱥᱮ ᱯᱟᱹᱦᱤᱞ ᱯᱚᱭᱮᱱᱴ ᱫᱚᱵᱚᱱ ᱧᱮᱞᱟ ᱡᱮ ᱴᱮᱨᱟ ᱨᱚᱥᱟ᱾ ᱛᱟᱦᱞᱮ ᱴᱮᱨᱟ ᱨᱚᱥᱟ ᱫᱚ ᱚᱠᱟᱴᱟᱜ ᱠᱚ ᱢᱮᱛᱟᱜ ᱠᱟᱱᱟ? ᱪᱩᱱ ᱢᱮᱥᱟᱞ ᱴᱚᱴᱷᱟ ᱨᱮ ᱚᱛ ᱫᱟᱜ ᱟᱜ ᱦᱮᱲ ᱠᱟᱹᱢᱤ ᱠᱟᱠᱷᱟᱱᱟᱜ ᱛᱮ ᱥᱮ ᱞᱮᱣᱦᱟ ᱠᱟᱠᱷᱟᱱᱟᱜ ᱛᱮ ᱢᱤᱫ ᱞᱮᱠᱟᱱ ᱟᱨᱟᱜ ᱦᱟᱥᱟ ᱛᱮᱭᱟᱨᱚᱜᱼᱟ, ᱚᱱᱟᱜᱮ ᱴᱮᱨᱟ ᱨᱚᱥᱟ ᱠᱚ ᱢᱮᱛᱟᱜᱼᱟ᱾ ᱡᱟᱦᱟᱸ ᱨᱮᱱᱟᱜ ᱴᱮᱨᱟ ᱢᱟᱱᱮ ᱫᱚ ᱦᱩᱭᱩᱜ ᱠᱟᱱᱟ ᱦᱟᱥᱟ ᱟᱨ ᱨᱚᱥᱟ ᱢᱟᱱᱮ ᱫᱚ ᱦᱩᱭᱩᱜ ᱠᱟᱱᱟ ᱟᱨᱟᱜ᱾ ᱚᱱᱟᱛᱮ ᱴᱮᱨᱟ ᱨᱚᱥᱟ ᱢᱟᱱᱮ ᱫᱚ ᱦᱩᱭᱩᱜ ᱠᱟᱱᱟ ᱟᱨᱟᱜ ᱦᱟᱥᱟ᱾ ᱪᱩᱱ ᱢᱮᱥᱟᱞ ᱚᱛ ᱪᱮᱛᱟᱱ ᱛᱮ ᱱᱟᱥᱮ ᱜᱟᱱ ᱛᱮ ᱠᱟᱨᱵᱚᱱᱤᱠ ᱮᱥᱤᱰ ᱥᱟᱞᱟᱜ ᱫᱟᱜ ᱵᱚᱦᱮᱞ ᱞᱮᱱᱠᱷᱟᱱ ᱩᱱ ᱡᱚᱠᱷᱮᱡ ᱱᱟᱯᱟᱭᱟᱱ ᱪᱩᱱ ᱢᱮᱥᱟᱞ ᱞᱮᱣᱦᱟ ᱟᱛᱮ ᱪᱩᱱ ᱢᱩᱫᱽᱨᱮ ᱚᱱᱟ ᱫᱚ ᱪᱤᱠᱟᱹᱜᱼᱟ, ᱪᱟᱞᱟᱣ ᱠᱟᱛᱮ ᱚᱱᱟ ᱢᱮᱲᱦᱮᱫ ᱞᱮᱠᱟᱱᱟᱜ ᱪᱤᱠᱟᱹᱭᱟᱭ, ᱡᱳᱜᱚ ᱠᱚᱫᱚ ᱚᱱᱟᱨᱮ ᱥᱮᱞᱮᱫ ᱠᱮᱫ ᱜᱮ᱾ ᱟᱨ ᱚᱠᱟ ᱠᱚ ᱵᱟᱝ ᱞᱮᱣᱦᱟ ᱟᱛᱟᱨᱚᱜᱼᱟ, ᱚᱱᱟ ᱫᱚ ᱚᱛ ᱪᱮᱛᱟᱱ ᱨᱮ ᱟᱨᱟᱜ ᱜᱮ ᱴᱷᱟᱹᱣᱠᱟᱹ ᱞᱮᱠᱟᱛᱮ ᱛᱟᱦᱮᱱᱟ᱾ ᱱᱤᱭᱟᱹ ᱟᱨᱟᱜ ᱡᱟ ᱦᱟᱥᱟ ᱢᱮᱱᱟᱜ ᱟᱠᱟᱫᱟ, ᱚᱱᱟ ᱫᱚ ᱨᱟᱦᱟᱢᱟᱱ ᱞᱮᱠᱟᱱᱟᱜ ᱠᱟᱱᱟ, ᱡᱟᱦᱟᱸ ᱫᱚ ᱟᱠᱷᱟᱝᱥᱤᱭᱟᱹ ᱴᱚᱴᱷᱟ ᱨᱮ ᱚᱱᱟ ᱫᱚ ᱟᱨᱟᱜ ᱦᱟᱥᱟ ᱠᱚ ᱢᱮᱛᱟᱜᱼᱟ᱾ ᱟᱨ ᱮᱞᱟᱝᱟᱱ ᱴᱚᱴᱷᱟ ᱨᱮᱫᱚ ᱪᱮᱫ ᱠᱚ ᱢᱮᱛᱟᱜᱼᱟ? ᱞᱮᱴᱟᱨᱟᱭᱤᱴ ᱦᱟᱥᱟ ᱠᱚ ᱢᱮᱛᱟᱜᱼᱟ᱾ ᱫᱚᱥᱟᱨᱟᱜ ᱫᱚ ᱦᱩᱭᱩᱜ ᱠᱟᱱᱟ ᱜᱨᱟᱭᱤᱠ ᱥᱮ ᱠᱟᱨᱮᱱ ᱥᱮ ᱞᱮᱯᱤᱥ ᱟᱨ ᱠᱞᱤᱱᱴ᱾ ᱚᱨᱛᱷᱟᱛ ᱚᱠᱟ ᱫᱚ ᱜᱨᱟᱭᱤᱠ ᱠᱚ ᱢᱮᱛᱟᱜᱼᱟ, ᱚᱠᱟ ᱫᱚ ᱠᱟᱨᱮᱱᱴ ᱠᱚ ᱢᱮᱛᱟᱜᱼᱟ, ᱚᱠᱟ ᱫᱚ ᱞᱮᱯᱤᱥ ᱠᱚ ᱢᱮᱛᱟᱜᱼᱟ, ᱟᱨ ᱢᱤᱫᱴᱮᱱ ᱫᱚ ᱦᱩᱭᱩᱜ ᱠᱟᱱᱟ ᱠᱞᱤᱱᱴ᱾ ᱛᱟᱦᱞᱮ ᱚᱱᱟ ᱫᱚ ᱚᱠᱟᱴᱟᱜ ᱠᱚ ᱢᱮᱛᱟᱜ ᱠᱟᱱᱟ? ᱪᱩᱱ ᱯᱟᱛᱷᱚᱨ ᱴᱚᱴᱷᱟ ᱨᱮ ᱡᱚᱠᱷᱚᱱ ᱟᱹᱰᱤ ᱥᱤᱫᱩᱵ, ᱥᱤᱫᱩᱵᱟᱜ ᱢᱟᱹᱱ ᱫᱚ ᱦᱩᱭᱩᱜ ᱠᱟᱱᱟ 60 ᱰᱤᱜᱽᱨᱤ ᱠᱷᱚᱱ 80 ᱰᱤᱜᱽᱨᱤ, ᱚᱨᱛᱷᱟᱛ 60 ᱰᱤᱜᱽᱨᱤ ᱠᱷᱚᱱ 90, ᱩᱱ ᱚᱠᱛᱚ ᱚᱱᱟ ᱞᱮᱣᱦᱟ ᱦᱚᱨᱟ ᱠᱟᱠᱷᱟᱱᱟᱜ ᱛᱮ ᱥᱤᱞᱟ ᱪᱮᱛᱟᱱ ᱨᱮ ᱟᱹᱰᱤ ᱜᱟᱱ ᱡᱤᱞᱤᱧᱟᱱ ᱥᱮ ᱡᱤᱞᱤᱧ ᱡᱤᱞᱤᱧ ᱜᱟᱰᱟ ᱥᱮ ᱠᱷᱟᱹᱫ ᱛᱮᱭᱟᱨᱚᱜᱼᱟ᱾ ᱚᱱᱟ ᱠᱷᱟᱹᱫ ᱠᱚᱫᱚ ᱪᱮᱫ ᱜᱟᱲ ᱞᱮᱠᱟᱛᱮ ᱥᱮ ᱜᱟᱲ ᱞᱮᱠᱟ ᱦᱩᱭᱩᱜᱼᱟ ᱥᱮ ᱜᱟᱲ ᱞᱮᱠᱟᱛᱮ ᱛᱮᱭᱟᱨᱚᱜᱼᱟ᱾ ᱟᱨ ᱚᱱᱟ ᱫᱚ ᱵᱮᱥ ᱜᱟᱹᱦᱤᱨ ᱟᱛᱟᱨ ᱜᱮ ᱦᱩᱭᱩᱜᱼᱟ, ᱡᱮᱢᱚᱱ ᱜᱟᱹᱦᱤᱨ ᱫᱚ ᱚᱱᱟ ᱫᱚ 20 ᱢᱤᱴᱟᱨ ᱦᱚᱸ ᱦᱩᱭᱩᱜᱼᱟ᱾ ᱟᱨ ᱩᱱᱠᱩ ᱫᱚ ᱟᱜᱩ ᱠᱚ ᱢᱩᱫᱽᱨᱮ ᱪᱤᱠᱟ ᱯᱟᱱᱛᱮ ᱛᱮᱠᱚ ᱛᱟᱦᱮᱱᱟ᱾ ᱟᱨ ᱱᱤᱭᱟᱹ ᱞᱮᱣᱦᱟ ᱠᱷᱟᱹᱫ ᱠᱚᱫᱚ ᱥᱮ ᱠᱷᱟᱹᱫᱟᱱ ᱠᱟᱥᱴ ᱚᱛ ᱢᱩᱴᱷᱟᱹᱱ ᱫᱚ ᱤᱝᱞᱮᱱᱰ ᱨᱮ ᱜᱨᱟᱭᱤᱠ, ᱡᱟᱨᱢᱟᱱᱤ ᱨᱮ ᱠᱟᱨᱮᱱ ᱟᱨ ᱯᱷᱨᱟᱱᱥ ᱨᱮ ᱞᱮᱯᱤᱥ ᱠᱚ ᱢᱮᱛᱟᱜᱼᱟ᱾ ᱱᱤᱭᱟᱹ ᱨᱮᱱᱟᱜ ᱟᱵᱟᱨ ᱪᱟᱱᱟᱪ ᱢᱮᱱᱟᱜ ᱟᱠᱟᱫᱟ᱾ ᱱᱤᱭᱟᱹ ᱠᱟᱨᱮᱱ ᱨᱮᱱᱟᱜ ᱟᱵᱟᱨ ᱪᱟᱱᱟᱪ ᱦᱟᱹᱴᱤᱧ ᱠᱚ ᱢᱮᱱᱟᱜ ᱟᱠᱟᱫᱟ᱾ ᱛᱟᱦᱞᱮ ᱠᱟᱨᱮᱱ ᱪᱟᱱᱟᱪ ᱦᱟᱹᱴᱤᱧ ᱨᱮᱵᱚᱱ ᱧᱮᱞᱟ, ᱱᱤᱭᱟᱹ ᱫᱚ ᱢᱚᱬᱮ ᱜᱚᱴᱟᱝ ᱪᱟᱱᱟᱪ ᱨᱮ ᱦᱟᱹᱴᱤᱧ ᱦᱩᱭ ᱟᱠᱟᱱᱟ᱾ ᱚᱱᱟ ᱨᱮᱱᱟᱜ ᱯᱟᱹᱦᱤᱞᱟᱜ ᱦᱟᱹᱴᱤᱧ ᱫᱚ ᱦᱩᱭᱩᱜ ᱠᱟᱱᱟ ᱟᱹᱰᱤ ᱱᱟᱱᱦᱟ ᱟᱨ ᱥᱩᱨ ᱥᱩᱯᱩᱨ ᱯᱟᱱᱛᱮ ᱛᱮ ᱠᱷᱟᱸᱡᱟᱱ ᱠᱟᱨᱮᱱ ᱠᱚᱫᱚ ᱪᱮᱫ ᱠᱚ ᱢᱮᱛᱟᱜᱼᱟ? ᱨᱤᱞᱮᱱ ᱠᱟᱨᱮᱱ ᱠᱚ ᱢᱮᱛᱟᱜᱼᱟ, ᱨᱤᱞᱮᱱ ᱠᱟᱨᱮᱱ᱾ ᱫᱚᱥᱟᱨᱟᱜ ᱫᱚ ᱦᱩᱭᱩᱜ ᱠᱟᱱᱟ ᱱᱟᱥᱮ ᱱᱟᱱᱦᱟ ᱥᱚᱢᱟᱱ ᱥᱮ ᱞᱟᱛᱟᱨ ᱪᱤᱠᱟ ᱜᱮᱭᱟ? ᱥᱚᱢᱟᱱ ᱜᱮᱭᱟ᱾ ᱢᱟᱱᱮ ᱱᱟᱥᱮ ᱱᱟᱱᱦᱟ ᱟᱨ ᱞᱟᱛᱟᱨ ᱫᱚ ᱥᱚᱢᱟᱱ ᱜᱮᱭᱟ᱾ ᱟᱨ ᱱᱟᱱᱦᱟ ᱜᱮ ᱠᱷᱟᱸᱡᱟᱱ ᱠᱟᱨᱮᱱ ᱠᱚᱫᱚ ᱠᱚ ᱢᱮᱛᱟᱜ ᱠᱟᱱᱟ ᱪᱮ? ᱴᱨᱤᱴ ᱠᱟᱨᱮᱱ᱾ ᱛᱮᱥᱟᱨᱟᱜ ᱫᱚᱭ ᱢᱮᱱᱫᱟ ᱨᱤᱱᱮᱱ ᱠᱟᱨᱮᱱ ᱠᱷᱚᱱ ᱞᱟᱹᱴᱩᱣᱟᱱ ᱠᱟᱨᱮᱱ ᱫᱚᱠᱚ ᱢᱮᱛᱟᱜ ᱠᱟᱱᱟ ᱨᱤᱱᱮᱱ ᱠᱟᱨᱮᱱ᱾ ᱱᱤᱭᱟᱹ ᱫᱚ ᱟᱭᱢᱟ ᱨᱤᱞᱮᱱ ᱠᱟᱨᱮᱱ ᱡᱚᱠᱷᱚᱱ ᱢᱤᱫ ᱴᱷᱮᱡ ᱠᱚ ᱡᱟᱣᱨᱟᱜᱼᱟ ᱥᱮ ᱢᱤᱫ ᱴᱷᱮᱡ ᱠᱚ ᱥᱮᱞᱮᱫᱚᱜᱼᱟ, ᱩᱱ ᱡᱚᱠᱷᱚᱡ ᱚᱱᱟ ᱫᱚ ᱨᱤᱞᱮᱱ ᱠᱟᱨᱮᱱ ᱛᱮᱭᱟᱨᱚᱜᱼᱟ᱾ ᱯᱩᱱᱟᱜ ᱫᱚ ᱦᱩᱭᱩᱜ ᱠᱟᱱᱟ ᱜᱩᱞᱟᱹᱴ ᱥᱤᱞᱟᱰᱷᱤᱯ ᱥᱮ ᱜᱩᱞᱟᱹᱴᱟᱱ ᱥᱤᱞᱟᱰᱷᱤᱯ ᱛᱮ ᱛᱮᱭᱟᱨ ᱟᱠᱟᱱ ᱠᱟᱨᱮᱱ ᱫᱚ ᱨᱩᱢᱯᱷ ᱠᱟᱨᱮᱱ ᱠᱚ ᱢᱮᱛᱟᱜᱼᱟ᱾ ᱚᱱᱟ ᱡᱮᱦᱮᱛᱩ ᱜᱩᱞᱟᱹᱴ ᱜᱮᱭᱟ, ᱚᱱᱟᱛᱮ ᱚᱱᱟ ᱫᱚ ᱨᱩᱢᱯᱷ ᱠᱟᱨᱮᱱ ᱦᱚᱸᱠᱚ ᱢᱮᱛᱟᱜᱼᱟ᱾ ᱢᱚᱬᱮ ᱱᱟᱢᱵᱟᱨᱟᱜ ᱫᱚ ᱦᱩᱭᱩᱜ ᱠᱟᱱᱟ ᱪᱮᱫ? ᱡᱮ ᱢᱟᱨᱟᱝᱟᱱ ᱟᱨ ᱡᱤᱞᱤᱧᱟᱱ ᱠᱷᱟᱹᱫ ᱜᱮ ᱪᱮᱫ ᱠᱚ ᱢᱮᱛᱟᱜ ᱠᱟᱱᱟ? ᱠᱞᱤᱯᱷᱴ ᱠᱟᱨᱮᱱ ᱠᱚ ᱢᱮᱛᱟᱜ ᱠᱟᱱᱟ, ᱥᱮ ᱜᱨᱟᱭᱤᱠ ᱦᱚᱸᱠᱚ, ᱥᱮ ᱵᱚᱜᱟᱨ ᱠᱚ, ᱥᱮ ᱵᱚᱜᱟᱡᱽ ᱠᱚ ᱢᱮᱛᱟᱜ ᱠᱟᱱᱟ᱾ ᱛᱟᱨᱯᱚᱨᱮ ᱫᱚ ᱦᱩᱭᱩᱜ ᱠᱟᱱᱟ ᱠᱞᱤᱱᱴ᱾ ᱠᱞᱤᱱᱴ ᱫᱚ ᱦᱩᱭᱩᱜ ᱠᱟᱱᱟ ᱚᱠᱟᱴᱟᱜ ᱟᱭᱢᱟ ᱚᱠᱛᱮ ᱡᱟᱦᱟᱸ ᱴᱚᱴᱷᱟ ᱨᱮ ᱟᱹᱰᱤ ᱟᱭᱢᱟ ᱜᱟᱱ ᱜᱨᱟᱭᱤᱠ ᱥᱮ ᱠᱟᱨᱮᱱ ᱛᱮᱭᱟᱨ ᱞᱮᱱᱠᱷᱟᱱ, ᱚᱱᱟ ᱥᱤᱞᱟ ᱠᱚᱫᱚ ᱯᱨᱟᱭ ᱪᱷᱤᱱᱜᱟᱹᱣ ᱠᱟᱛᱮ ᱪᱤᱠᱟᱹᱜ ᱠᱟᱱᱟ? ᱚᱱᱟ ᱦᱩᱨᱪᱩᱫ ᱞᱮᱠᱟ ᱠᱚ ᱴᱷᱟᱹᱣᱠᱟᱹ ᱛᱟᱦᱮᱱᱟ᱾ ᱟᱨ ᱚᱱᱠᱟᱱᱟᱜ ᱪᱷᱤᱱᱜᱟᱹᱣᱟᱱ ᱥᱤᱞᱟ ᱰᱷᱤᱯ ᱠᱚᱜᱮ ᱠᱞᱤᱱᱴᱥ ᱠᱚ ᱢᱮᱛᱟᱜᱼᱟ, ᱡᱟᱦᱟᱸ ᱫᱚ ᱵᱷᱟᱨᱚᱛ ᱨᱮᱱᱟᱜ ᱫᱮᱦᱨᱟᱫᱩᱱ, ᱛᱟᱯᱚᱠᱮᱥᱥᱚᱨ, ᱜᱚᱸᱜᱷᱚᱨ ᱟᱲᱮ ᱠᱚᱨᱮ ᱥᱮ ᱰᱚᱸᱰᱷᱚᱨ ᱟᱲᱮ ᱠᱚᱨᱮ ᱱᱚᱝᱠᱟᱱᱟᱜ ᱠᱞᱤᱱᱴᱥ ᱧᱮᱞ ᱧᱟᱢᱚᱜᱼᱟ᱾ ᱛᱟᱨᱯᱚᱨᱮ ᱫᱚ ᱦᱩᱭᱩᱜ ᱠᱟᱱᱟ ᱪᱮᱫ? ᱥᱳᱣᱟᱞᱳ ᱦᱳᱞ᱾ ᱥᱳᱣᱟᱞᱳ ᱦᱳᱞ ᱫᱚ ᱚᱠᱟᱴᱟᱜ ᱠᱚ ᱢᱮᱛᱟᱜ ᱠᱟᱱᱟ? ᱥᱮ ᱱᱤᱭᱟᱹ ᱫᱚ ᱛᱮᱥᱟᱨᱟᱜ ᱯᱚᱭᱮᱱᱴ ᱵᱚ ᱞᱟᱹᱭᱫᱟ᱾ ᱥᱳᱣᱟᱞᱳ ᱦᱳᱞ ᱫᱚ ᱚᱠᱟᱴᱟᱜ ᱠᱚ ᱢᱮᱛᱟᱜ ᱠᱟᱱᱟ? ᱪᱩᱱ ᱢᱮᱥᱟᱞᱟᱱ ᱴᱚᱴᱷᱟ ᱨᱮ ᱫᱟᱜ ᱨᱮᱱᱟᱜ ᱞᱮᱣᱦᱟ ᱠᱟᱠᱷᱟᱱᱟᱜ ᱛᱮ ᱚᱛ ᱪᱮᱛᱟᱱ ᱨᱮ ᱟᱭᱢᱟ ᱜᱟᱱ ᱠᱟᱹᱴᱤᱡ ᱠᱟᱹᱴᱤᱡ ᱜᱟᱹᱰᱞᱩᱜ ᱛᱮᱭᱟᱨ ᱞᱮᱱᱠᱷᱟᱡ ᱚᱱᱟ ᱠᱚᱫᱚ ᱪᱤᱠᱟᱹᱜ ᱠᱟᱱᱟ? ᱚᱱᱟ ᱠᱚ ᱢᱩᱫᱽᱨᱮ, ᱚᱱᱟ ᱠᱟᱹᱴᱤᱡ ᱠᱟᱹᱴᱤᱡ ᱡᱮ ᱜᱟᱹᱰᱞᱩᱜ ᱛᱮᱭᱟᱨ ᱠᱟᱱᱟ, ᱟᱫᱚ ᱚᱱᱟ ᱠᱚ ᱢᱩᱫᱽᱛᱮ ᱫᱟᱜ ᱚᱛ ᱵᱷᱤᱛᱨᱤ ᱛᱮ ᱪᱟᱞᱟᱜᱼᱟ᱾ ᱚᱱᱟ ᱜᱟᱹᱰᱞᱩᱜ ᱨᱮᱱᱟᱜ ᱡᱷᱤᱡ ᱟᱱ ᱱᱟᱹᱛᱷᱩ ᱜᱮ ᱥᱮ ᱢᱩᱠ ᱛᱮᱫ ᱜᱮ ᱥᱳᱣᱟᱞᱳ ᱦᱳᱞ ᱠᱚ ᱢᱮᱛᱟᱜᱼᱟ᱾ ᱱᱤᱭᱟᱹ ᱠᱚᱫᱚ ᱯᱷᱨᱟᱱᱥ ᱨᱮ ᱥᱚᱪ, ᱜᱩᱯᱷᱨᱮ, ᱟᱵᱷᱮᱱ, ᱯᱩᱭᱤᱴ, ᱠᱳᱭᱮᱠᱥ, ᱚᱱᱠᱟ ᱧᱩᱛᱩᱢ ᱛᱮᱦᱚᱸ ᱵᱟᱲᱟᱭ ᱧᱟᱢᱚᱜᱼᱟ᱾ ᱛᱟᱨᱯᱚᱨᱮ ᱯᱩᱱᱟᱜ ᱯᱚᱭᱮᱱᱴ ᱫᱚ ᱦᱩᱭᱩᱜ ᱠᱟᱱᱟ ᱥᱤᱝᱠ ᱦᱳᱞ᱾ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱪᱩᱱ ᱢᱮᱥᱟᱞᱟᱱ ᱴᱚᱴᱷᱟ ᱨᱮ ᱫᱟᱜ ᱨᱮᱭᱟᱜ ᱞᱮᱣᱦᱟ ᱠᱟᱹᱢᱤ ᱠᱟᱠᱷᱟᱱᱟᱜ ᱛᱮ ᱜᱩᱞᱟᱹᱭᱟᱱ ᱞᱩᱯᱟᱜ ᱟᱱ ᱴᱷᱟᱶ ᱥᱤᱨᱡᱟᱹᱣᱼᱟ, ᱚᱱᱟᱜᱮ ᱥᱤᱝᱠ ᱦᱳᱞ ᱠᱚ ᱢᱮᱛᱟᱜᱼᱟ᱾ ᱵᱤᱥᱮᱥ ᱠᱟᱭᱛᱮ ᱱᱤᱭᱟᱹ ᱠᱚᱫᱚ ᱯᱷᱟᱸᱫᱽ ᱞᱮᱠᱟ, ᱡᱮᱢᱚᱱ ᱯᱷᱟᱸᱫᱽ ᱥᱮ ᱠᱷᱟᱹᱫᱽ ᱞᱮᱠᱟ ᱧᱮᱞᱚᱜᱼᱟ᱾ ᱟᱨ ᱚᱱᱟ ᱯᱷᱟᱸᱫᱽ ᱨᱮᱱᱟᱜ ᱱᱟᱹᱛᱷᱩ ᱠᱚᱫᱚ ᱚᱛ ᱪᱮᱛᱟᱱ ᱨᱮ ᱪᱤᱠᱟ ᱜᱮ ᱪᱟᱦᱟᱵ ᱜᱮ ᱛᱟᱦᱮᱱᱟ, ᱪᱟᱯ ᱪᱟᱯᱟ ᱠᱚᱜᱼᱟ, ᱚᱱᱠᱟ ᱪᱟᱦᱟᱵ ᱜᱮ ᱛᱟᱦᱮᱱᱟ᱾ ᱟᱨ ᱚᱱᱟ ᱨᱮᱱᱟᱜ ᱜᱟᱹᱦᱤᱨ ᱫᱚ ᱦᱩᱭᱩᱜ ᱠᱟᱱᱟ ᱪᱮ 25 ᱠᱷᱚᱱ 30 ᱢᱤᱴᱟᱨ ᱫᱷᱟᱹᱵᱤᱡ ᱦᱩᱭᱩᱜᱼᱟ᱾ ᱟᱨ ᱱᱤᱭᱟᱹ ᱨᱮᱱᱟᱜ ᱚᱥᱟᱨ ᱫᱚ ᱠᱚᱭᱮᱠ ᱵᱚᱨᱜᱚ ᱢᱤᱴᱟᱨ ᱠᱷᱚᱱ 200 ᱠᱷᱚᱱ 400 ᱵᱚᱨᱜᱚ ᱢᱤᱴᱟᱨ ᱫᱷᱟᱹᱨᱤᱡ ᱦᱩᱭᱩᱜᱼᱟ᱾ ᱚᱛ ᱪᱮᱛᱟᱱ ᱨᱮ ᱱᱚᱝᱠᱟᱱᱟᱜ ᱜᱟᱹᱰᱞᱩ ᱥᱮ ᱜᱟᱰᱟ ᱥᱮ ᱥᱳᱣᱟᱞᱳ ᱦᱳᱞ ᱢᱩᱫᱽᱛᱮ ᱫᱟᱜ ᱡᱩᱫᱤ ᱥᱮᱱ ᱠᱟᱛᱮ ᱥᱤᱝᱠᱷᱳᱞ ᱨᱮ ᱥᱮᱱ ᱞᱮᱱᱠᱷᱟᱱ ᱥᱮ ᱥᱤᱝᱠᱷᱳᱞ ᱛᱮ ᱪᱟᱞᱟᱜᱼᱟ, ᱪᱤᱠᱟᱹᱜ ᱠᱟᱱᱟ? ᱚᱱᱟ ᱜᱟᱹᱰᱞᱩᱜ ᱨᱮᱱᱟᱜ ᱚᱱᱠᱟᱛᱮ ᱡᱩᱫᱤ ᱫᱟᱜ ᱦᱮᱡ ᱞᱮᱱᱠᱷᱟᱱ, ᱚᱨᱛᱷᱟᱛ ᱥᱤᱝᱠᱷᱳᱞ ᱛᱟᱞᱟᱛᱮ ᱫᱟᱜ ᱦᱮᱡ ᱞᱮᱱᱠᱷᱟᱱ, ᱩᱱ ᱡᱚᱠᱷᱮᱡ ᱚᱱᱟ ᱠᱚ ᱪᱤᱠᱟᱹ ᱫᱚ, ᱚᱱᱟ ᱠᱚ ᱡᱟᱭᱜᱟ ᱨᱮᱱᱟᱜ ᱡᱷᱟᱸᱫ ᱫᱚ ᱫᱷᱟᱹᱥᱩᱲ ᱠᱟᱛᱮ ᱪᱤᱠᱟᱹᱜᱼᱟ? ᱚᱸᱰᱮ ᱫᱚ ᱫᱷᱟᱹᱥᱩᱲ ᱟᱛᱟᱨᱮᱱ ᱜᱮ᱾ ᱟᱨ ᱚᱱᱟ ᱫᱷᱟᱹᱥᱩᱲ ᱞᱮᱱᱠᱷᱟᱡ ᱜᱮ ᱥᱤᱝᱠᱷᱳᱞ ᱛᱮᱭᱟᱨ ᱟᱛᱟᱨᱮᱱ ᱜᱮ᱾ ᱢᱟᱱᱮ ᱞᱟᱦᱟᱨᱮ ᱰᱚᱸᱰᱷᱚᱨ ᱛᱟᱦᱮᱸ ᱠᱟᱱᱟ, ᱚᱱᱟ ᱪᱮᱫ ᱠᱚ ᱛᱟᱦᱮᱸ ᱠᱟᱱᱟ? ᱥᱤᱝᱠᱷᱳᱞ ᱛᱟᱦᱮᱸ ᱠᱟᱱᱟ᱾ ᱟᱫᱚ ᱥᱤᱝᱠᱷᱳᱞ, ᱢᱟᱱᱮ ᱯᱟᱹᱦᱤᱞ ᱫᱚ ᱥᱳᱣᱟᱞᱳ ᱦᱳᱞ ᱛᱟᱦᱮᱸ ᱠᱟᱱᱟ᱾ ᱟᱫᱚ ᱥᱳᱣᱟᱞᱳ ᱦᱳᱞ ᱡᱚᱠᱷᱚᱱ ᱫᱷᱟᱹᱥᱩᱲ ᱟᱛᱟᱨᱮᱱ ᱜᱮ, ᱛᱚᱠᱷᱚᱱ ᱚᱱᱟ ᱫᱚ ᱥᱤᱝᱠᱷᱳᱞ ᱛᱮᱭᱟᱨ ᱟᱛᱟᱨᱮᱱ ᱜᱮ᱾